ᱟᱨᱚ ᱠᱤᱪᱷᱩ ᱯᱟᱨᱜᱟᱱᱟ, ᱟᱢ ᱦᱚᱸ ᱢᱤᱫᱴᱮᱱ ᱯᱟᱨᱜᱟᱱᱟ ᱠᱟᱱ ᱛᱟᱵᱚᱱᱟᱢ, ᱵᱞᱚᱠ ᱵᱞᱚᱠ ᱨᱮᱠᱚ ᱰᱮᱯᱩᱴᱮᱥᱚᱱᱮᱜᱼᱟ ᱛᱮᱦᱮᱧ, ᱪᱮᱫ ᱮᱢ ᱢᱮᱱᱟ? ᱩᱱᱠᱩ ᱫᱚ ᱠᱚ ᱦᱩᱭᱩᱜ ᱠᱟᱱᱟ ᱜᱟᱹᱭ ᱨᱮᱱ ᱪᱟᱢᱪᱟ ᱥᱮ ᱫᱟᱞᱟᱞ ᱯᱟᱨᱜᱟᱱᱟ, ᱡᱟᱦᱟᱸ ᱫᱚ ᱨᱮᱡᱤᱥᱴᱟᱨ ᱫᱚ ᱢᱟᱹᱡᱷᱤ ᱫᱚ ᱵᱟᱭ ᱨᱮᱡᱤᱥᱴᱟᱨᱚᱜᱼᱟ᱾ ᱨᱮᱡᱤᱥᱴᱟᱨ 1961 ᱡᱟᱦᱟᱸ ᱥᱳᱥᱟᱭᱴᱤ ᱮᱠᱴ ᱞᱮᱠᱟᱛᱮ ᱢᱟᱹᱡᱷᱤ ᱯᱚᱫᱽ ᱫᱚ ᱵᱟᱝ ᱨᱮᱡᱤᱥᱴᱟᱨᱚᱜᱼᱟ, ᱯᱟᱨᱜᱟᱱᱟ ᱯᱚᱫᱽ ᱦᱚᱸ ᱵᱟᱝ ᱨᱮᱡᱤᱥᱴᱟᱨ, ᱯᱟᱨᱜᱟᱱᱟ ᱦᱚᱸ ᱵᱟᱭ ᱨᱮᱡᱤᱥᱴᱟᱨ ᱫᱟᱲᱮᱭᱟᱜᱼᱟ᱾ ᱟᱫᱚ ᱱᱩᱠᱩ ᱡᱟᱦᱟᱸ ᱠᱚ ᱠᱚᱨᱟᱣ ᱮᱫᱟ, ᱱᱩᱠᱩ ᱫᱚ ᱪᱟᱢᱪᱟᱜᱤᱨᱤ ᱫᱟᱞᱟᱞ ᱠᱟᱱᱟ ᱠᱚ᱾ ᱴᱷᱤᱠ ᱜᱮᱭᱟ᱾ ᱱᱩᱠᱩ ᱵᱤᱨᱩᱫᱽ ᱨᱮᱦᱚᱸ ᱟᱞᱮᱭᱟᱜ ᱞᱟᱹᱲᱦᱟᱹᱭ᱾ ᱮᱠᱟᱞ᱾ ᱟᱨ ᱜᱚᱝᱠᱮ, ᱧᱩᱛᱩᱢ ᱫᱚ? ᱨᱚᱛᱚᱱᱞᱟᱞ ᱦᱟᱸᱥᱫᱟ, United Forum of All Adivasi Organization, West Bengal convener. ᱩᱱᱠᱩ ᱫᱚ ᱟᱹᱫᱤᱵᱟᱹᱥᱤ ᱠᱚᱣᱟᱜ ᱵᱷᱟᱹᱞᱟᱹᱭ ᱵᱟᱠᱚ ᱪᱟᱹᱭ ᱠᱟᱱᱟ᱾ ᱚᱱᱟ ᱦᱚᱛᱮᱡ ᱛᱮ ᱛᱤᱦᱤᱧ ᱥᱤᱟᱨᱟᱭ ᱰᱮᱯᱩᱴᱮᱥᱚᱱ ᱟᱹᱰᱤ ᱯᱟᱹᱦᱤᱞ ᱠᱷᱚᱡ ᱜᱮ ᱫᱤᱱ ᱠᱚ ᱫᱷᱟᱨᱡᱚ ᱟᱠᱟᱱ ᱨᱮᱦᱚᱸ, ᱛᱤᱦᱤᱧ ᱫᱤᱱ ᱨᱮᱜᱮ ᱠᱚ ᱡᱟᱦᱟᱸᱭ ᱠᱚ ᱥᱟᱵ ᱟᱠᱟᱫᱟ, ᱩᱱᱠᱩ ᱫᱚ ᱟᱹᱫᱤᱵᱟᱹᱥᱤ ᱠᱚᱣᱟᱜ ᱵᱷᱟᱹᱞᱤ ᱵᱟᱠᱚ ᱪᱟᱹᱭ ᱠᱟᱱᱟ᱾ ᱱᱤᱭᱟᱹ ᱜᱮ ᱤᱭᱩᱱᱟᱭᱴᱮᱰ ᱯᱷᱳᱨᱟᱢ ᱠᱷᱚᱡ ᱟᱞᱮ ᱞᱮ ᱢᱚᱱᱮᱭᱮᱫᱟ᱾ ᱦᱳᱭ, ᱱᱚᱣᱟ ᱫᱚ ᱮᱠᱫᱚᱢ ᱩᱱᱠᱩ ᱨᱮᱡᱤᱥᱴᱟᱨ ᱯᱟᱨᱜᱟᱱᱟ ᱫᱚ ᱩᱱᱠᱩ ᱫᱚ ᱯᱷᱮᱠ ᱮᱥᱴᱤ ᱥᱟᱯᱳর্ᱴᱟᱨ ᱠᱟᱱᱟ ᱠᱚ᱾ ᱚᱱᱟ ᱞᱮᱠᱟ ᱛᱮᱜᱮ ᱛᱮᱦᱮᱧ ᱞᱮᱠᱟᱱ ᱫᱤᱱ ᱨᱮ, ᱛᱮᱦᱮᱧ ᱡᱟᱦᱟᱸ ᱨᱮ ᱡᱚᱛᱚ ᱟᱹᱫᱤᱵᱟᱹᱥᱤ ᱥᱚᱝᱜᱚᱴᱷᱚᱱ ᱢᱤᱫ ᱴᱷᱮᱱ ᱠᱟᱛᱮ ᱥᱤᱟᱨᱟᱭ ᱮᱜᱮᱱᱥᱴ ᱨᱮ ᱰᱮᱯᱩᱴᱮᱥᱚᱱ ᱦᱩᱭᱩᱜ ᱠᱟᱱᱟ, ᱟᱨ ᱚᱱᱟ ᱞᱮᱠᱟᱱ ᱫᱤᱱ ᱨᱮ ᱩᱱᱠᱩ ᱵᱤᱰᱤᱳ ᱴᱷᱮᱱ ᱰᱮᱯᱩᱴᱮᱥᱚᱱ ᱠᱚ ᱮᱢᱮᱜᱼᱟ, ᱱᱚᱣᱟ ᱫᱚ ᱮᱠᱫᱚᱢ ᱦᱚᱲ ᱧᱮᱞ ᱴᱷᱮᱱ, ᱦᱚᱲ ᱴᱷᱮᱱ ᱧᱮᱞ ᱦᱚᱪᱚ, ᱟᱨ ᱱᱚᱣᱟ ᱯᱷᱮᱠ ᱮᱥᱴᱤ ᱥᱚᱢᱚᱨᱛᱷᱚᱱ ᱠᱚ ᱩᱱᱠᱩ ᱥᱟᱯᱳর্ᱴᱮᱰ ᱠᱚᱣᱟ ᱠᱚ, ᱤᱧ ᱠᱚ ᱥᱟᱯᱳর্ᱴᱮᱰ ᱠᱚᱣᱟ, ᱟᱨ ᱵᱟᱝᱠᱷᱟᱱ ᱛᱮᱦᱮᱧ ᱞᱮᱠᱟᱱ ᱫᱤᱱ ᱨᱮ ᱩᱱᱠᱩ ᱫᱚ ᱱᱚᱣᱟ ᱯᱨᱳᱜᱨᱟᱢ ᱫᱚ ᱵᱟᱠᱚ ᱫᱚᱦᱚ ᱠᱮᱭᱟ᱾ ᱛᱮᱦᱮᱧ ᱯᱚᱥᱪᱤᱢ ᱵᱟᱝᱞᱟ ᱛᱚᱛᱷᱟ ᱡᱟᱦᱟᱸ ᱴᱚᱴᱷᱟ ᱠᱚᱨᱮ ᱠᱚ ᱥᱟᱱᱟᱢ ᱠᱚᱠᱚ ᱦᱮᱡ ᱠᱟᱱᱟ, ᱩᱱᱠᱩ ᱥᱟᱱᱟᱢ ᱠᱚᱜᱮ ᱤᱭᱩᱱᱟᱭᱴᱮᱰ ᱯᱷᱳᱨᱟᱢ ᱠᱷᱚᱡ ᱦᱩᱞᱥᱟᱹᱭ ᱡᱚᱦᱟᱨ ᱤᱧ ᱪᱟᱞ ᱟᱠᱚ ᱠᱟᱱᱟ᱾ ᱚᱱᱟ ᱛᱟᱭᱚᱢ ᱛᱮᱦᱮᱧ ᱢᱩᱞᱚᱛᱚ ᱥᱤᱟᱨᱟᱭ ᱰᱮᱯᱩᱴᱮᱥᱚᱱ ᱪᱮᱫ ᱦᱚᱛᱮᱡ ᱵᱚᱱ ᱪᱟᱞᱟᱜ ᱠᱟᱱᱟ, ᱱᱚᱣᱟ ᱫᱚ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ᱾ ᱮᱱᱛᱮ ᱨᱮᱦᱚᱸ ᱢᱤᱫᱴᱟᱝ ᱵᱟᱨᱭᱟ ᱠᱟᱛᱷᱟᱧ ᱞᱟᱹᱭ ᱥᱚᱫᱚᱨ ᱮᱫᱟ, ᱡᱟᱦᱟᱸ ᱫᱚ ᱦᱩᱭᱩᱜ ᱠᱟᱱᱟ, ᱛᱮᱦᱮᱧ ᱥᱤᱟᱨᱟᱭ ᱰᱮᱯᱩᱴᱮᱥᱚᱱ ᱦᱩᱭ ᱨᱮᱱᱟᱜ ᱢᱤᱫᱴᱟᱝ ᱜᱮ ᱠᱟᱨᱚᱱ, ᱚᱱᱟ ᱫᱚ ᱦᱩᱭᱩᱜ ᱠᱟᱱᱟ, ᱡᱟᱦᱟᱸ ᱠᱩᱲᱢᱤ ᱢᱮᱱᱟᱜ ᱠᱚᱣᱟ, ᱱᱩᱠᱩ ᱡᱟᱦᱟᱸ ᱞᱮᱠᱟ ᱠᱟᱛᱮ ᱢᱤᱫᱴᱟᱝ ᱮᱥᱴᱤ ᱦᱩᱭ ᱨᱮᱱᱟᱜ ᱠᱚ ᱨᱤᱠᱟᱹᱭᱮᱫᱟ, ᱚᱱᱟ ᱨᱮᱱᱟᱜ ᱮᱵᱚᱝ ᱥᱤᱟᱨᱟᱭ ᱡᱟᱦᱟᱸ ᱨᱤᱯᱳᱨᱴ ᱢᱮᱱᱟᱜᱼᱟ, ᱚᱱᱟ ᱯᱚᱨᱤᱵᱚᱨᱛᱚᱱ ᱨᱮᱱᱟᱜ ᱠᱚ ᱪᱮᱥᱴᱟᱭᱮᱫᱟ᱾ ᱛᱚ ᱟᱞᱮᱭᱟᱜ ᱤᱭᱩᱱᱟᱭᱴᱮᱰ ᱯᱷᱳᱨᱟᱢ ᱠᱷᱚᱱ ᱱᱤᱭᱟᱹ ᱜᱮ ᱫᱟᱹᱵᱤ, ᱚᱱᱟ ᱥᱤᱟᱨᱟᱭ ᱨᱤᱯᱳᱨᱴ ᱯᱚᱨᱤᱵᱚᱨᱛᱚᱱ ᱵᱟᱝ ᱜᱟᱱᱚᱜᱼᱟ᱾ ᱚᱛᱚᱭᱮᱵ ᱥᱟᱫᱷᱟᱨᱚᱱ ᱵᱷᱟᱵᱮ ᱡᱩᱫᱤ ᱡᱟᱦᱟᱸᱭ ᱠᱩᱲᱢᱤ ᱢᱟᱦᱟᱛᱚ ᱠᱚ ᱮᱥᱴᱤ ᱠᱚ ᱦᱩᱭ ᱨᱮᱱᱟᱜ ᱫᱟᱹᱵᱤᱫᱟᱨ ᱠᱚ ᱦᱩᱭ ᱫᱟᱲᱮᱭᱟᱜᱼᱟ, ᱛᱟᱦᱮᱸ ᱫᱟᱲᱮᱭᱟᱜᱼᱟ ᱱᱚᱣᱟ ᱫᱚ, ᱠᱤᱱᱛᱩ ᱡᱳᱨ ᱠᱟᱛᱮ ᱮᱥᱴᱤ ᱫᱚ ᱵᱟᱯᱮ ᱧᱟᱢᱟ᱾ ᱧᱩᱛᱩᱢ ᱫᱚ ᱤᱧᱟᱹᱜ ᱥᱳᱦᱤᱱᱤ ᱢᱟᱱᱰᱤ, ᱤᱧ ᱥᱟᱱᱛᱟᱲᱤ ᱟᱨᱴᱤᱥᱴ ᱠᱟᱹᱱᱟᱹᱧ ᱢᱤᱫᱴᱮᱱ᱾ ᱪᱮᱫ ᱮᱢ ᱢᱮᱱᱟ? ᱛᱮᱦᱮᱧ ᱰᱮᱯᱩᱴᱮᱥᱚᱱ ᱪᱟᱞᱟᱜ ᱠᱟᱱᱟ, ᱥᱤᱟᱨᱟᱭ ᱚᱯᱷᱤᱥ ᱨᱮ ᱜᱷᱮᱨᱟᱣ ᱠᱚᱨᱢᱚᱥᱩᱪᱤ ᱫᱚᱦᱚ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱢᱤᱫᱴᱟᱝ ᱩᱫᱽᱫᱮᱥᱥᱚ ᱛᱮᱜᱮ, ᱡᱟᱦᱟᱸᱭ ᱠᱚ ᱯᱨᱚᱠᱨᱤᱛᱚ ᱟᱹᱫᱤᱵᱟᱹᱥᱤ ᱵᱟᱝ ᱠᱟᱱᱟ ᱠᱚ, ᱟᱹᱫᱤᱵᱟᱹᱥᱤ ᱠᱚ ᱟᱵᱚ ᱯᱨᱚᱠᱨᱤᱛᱤ, ᱟᱵᱚ ᱟᱹᱫᱤᱵᱟᱹᱥᱤᱭᱟᱜ ᱥᱚᱝᱨᱚᱠᱷᱚᱱ ᱟᱥᱚᱱ ᱦᱟᱛᱟᱣ ᱞᱟᱹᱜᱤᱫ ᱛᱮ, ᱪᱤᱱᱛᱟᱹᱭ ᱞᱟᱹᱜᱤᱫ ᱛᱮ ᱦᱤᱡᱩᱜ ᱠᱟᱱᱟ ᱠᱚ᱾ ᱟᱨ ᱱᱚᱣᱟ ᱵᱟᱵᱚᱫ ᱛᱮ ᱟᱵᱚ ᱱᱚᱰᱮ ᱦᱮᱡ ᱠᱟᱱᱟ ᱵᱚᱱ᱾ ᱟᱨ ᱱᱚᱣᱟ ᱡᱟᱛᱮ ᱢᱟᱱᱮ ᱵᱟᱝ ᱦᱩᱭᱩᱜ ᱢᱟ, ᱚᱱᱟ ᱠᱷᱟᱹᱛᱤᱨ ᱛᱮ ᱟᱵᱚ ᱱᱚᱰᱮ ᱡᱟᱣᱨᱟ ᱠᱟᱱᱟ ᱵᱚᱱ᱾ ᱟᱨ ᱪᱤᱠᱟᱹᱛᱮ ᱱᱚᱣᱟ ᱢᱟᱦᱟᱛᱚ ᱢᱚᱱᱰᱚᱞ ᱥᱮ ᱠᱩᱲᱢᱤ ᱠᱚ ᱥᱮ ᱱᱩᱠᱩ ᱫᱚ ᱪᱤᱠᱟᱹ ᱛᱮᱠᱚ ᱦᱤᱡᱩᱜ ᱠᱟᱱᱟ, ᱱᱚᱣᱟ ᱫᱚ ᱡᱚᱵᱟᱵ ᱫᱚ ᱞᱟᱹᱠᱛᱤ ᱜᱮᱭᱟ᱾ ᱟᱨ ᱚᱱᱟ ᱠᱷᱟᱹᱛᱤᱨ ᱛᱮ ᱥᱤᱟᱨᱟᱭ ᱚᱯᱷᱤᱥ ᱪᱟᱞᱟᱣ ᱦᱩᱭᱩᱜ ᱠᱟᱱᱟ, ᱡᱮ ᱱᱚᱣᱟ ᱨᱮᱱᱟᱜ ᱡᱚᱵᱟᱵ ᱦᱟᱛᱟᱣ ᱞᱟᱹᱜᱤᱫ ᱛᱮ᱾ ᱦᱮᱡ ᱠᱟᱱᱟ? ᱤᱧ ᱫᱚ ᱟᱥᱟᱱᱥᱳᱞ ᱠᱷᱚᱱ ᱦᱮᱡ ᱠᱟᱱᱟ᱾ ᱟᱪᱪᱷᱟ, ᱱᱚᱰᱮ ᱪᱮᱫ ᱦᱚᱛᱮᱡ ᱛᱮᱯᱮ ᱦᱮᱡ ᱠᱟᱱᱟ? ᱟᱞᱮ ᱫᱚᱞᱮ ᱦᱮᱡ ᱠᱟᱱᱟ ᱱᱚᱰᱮ ᱫᱚ ᱚᱱᱟ ᱠᱷᱟᱹᱛᱤᱨ ᱜᱮ, ᱢᱮᱱ ᱩᱫᱽᱫᱮᱥᱥᱚ ᱫᱚ ᱱᱚᱣᱟᱴᱟᱜ ᱜᱮ ᱠᱟᱱᱟ ᱠᱤ ᱫᱤᱱ ᱫᱤᱱ ᱡᱟᱦᱟᱸ ᱵᱚᱱ ᱧᱮᱞ ᱮᱫᱟ ᱡᱮ ᱡᱟᱹᱥᱛᱤ ᱜᱮ ᱮᱥᱴᱤ ᱥᱟᱨᱴᱤᱯᱷᱤᱠᱮᱴ ᱠᱚ ᱮᱴᱟᱜ ᱡᱟᱹᱛᱤ ᱠᱚ ᱵᱟᱱᱟᱭ ᱮᱫᱟ, ᱮᱴᱟᱜ ᱡᱟᱹᱛ ᱡᱮᱢᱚᱱ ᱠᱩᱲᱢᱤ, ᱢᱟᱦᱟᱛᱚ ᱟᱨ ᱮᱴᱟᱜ ᱡᱟᱹᱛ ᱟᱵᱚᱣᱟᱜ ᱥᱤᱠᱠᱷᱟ ᱫᱤᱠ ᱛᱷᱮᱠᱮ ᱢᱮᱱ ᱯᱮ ᱥᱮ ᱡᱟᱦᱟᱸ ᱪᱟᱹᱠᱨᱤ ᱯᱚᱫᱮ ᱟᱨ ᱚᱱᱱᱟᱱᱚ ᱡᱟᱦᱟᱸ ᱠᱷᱮᱛᱨᱮ ᱜᱮᱯᱮ ᱧᱮᱞᱟ ᱡᱮ ᱫᱤᱱ ᱫᱤᱱ ᱩᱱᱠᱩ ᱜᱮ ᱟᱞᱮᱭᱟᱜ ᱡᱟᱭᱜᱟ ᱨᱮᱠᱚ ᱵᱚᱞᱚᱜ ᱠᱟᱱᱟ᱾ ᱚᱱᱟ ᱦᱚᱛᱮᱡ ᱛᱮᱜᱮ ᱛᱮᱦᱮᱧ ᱱᱚᱣᱟ ᱠᱳᱞᱠᱟᱛᱟ ᱥᱚᱦᱚᱨ ᱨᱮ ᱥᱤᱟᱨᱟᱭ ᱚᱯᱷᱤᱥ ᱨᱮ ᱜᱷᱮᱨᱟᱣ ᱞᱟᱹᱜᱤᱫ ᱞᱮ ᱚᱱᱩᱨᱳᱫᱷ ᱞᱮ ᱡᱚᱢᱟ ᱠᱟᱫᱟ᱾ ᱛᱮᱦᱮᱧᱟᱜ ᱤᱫᱤ ᱠᱟᱛᱮ ᱡᱟᱦᱟᱸ ᱥᱤᱟᱨᱟᱭ ᱠᱟᱠᱩᱲᱜᱟᱪᱷᱤ ᱨᱮ ᱡᱟᱦᱟᱸ ᱜᱚᱱᱚ ᱰᱮᱯᱩᱴᱮᱥᱚᱱ ᱦᱩᱭ ᱠᱟᱱᱟ, ᱜᱚᱱᱚ ᱰᱮᱯᱩᱴᱮᱥᱚᱱ ᱦᱩᱭ ᱛᱮ ᱪᱟᱞᱟᱜ ᱠᱟᱱᱟ, ᱡᱟᱦᱟᱸ ᱢᱤᱪᱷᱤᱞ ᱯᱮ ᱧᱮᱞ ᱮᱫᱟ, ᱮᱠᱫᱚᱢ ᱟᱢ ᱡᱚᱱᱚᱛᱟ ᱰᱟᱦᱟᱨ ᱨᱮᱠᱚ ᱯᱷᱮᱰ ᱠᱟᱱᱟ᱾ ᱢᱤᱫᱴᱮᱱ ᱜᱮ ᱫᱟᱹᱵᱤ, ᱡᱟᱦᱟᱸ ᱫᱚ ᱚᱱᱳᱭᱛᱤᱠ ᱵᱷᱟᱵᱮ ᱠᱤᱪᱷᱩ ᱚ-ᱟᱹᱫᱤᱵᱟᱹᱥᱤ ᱠᱚ ᱟᱹᱫᱤᱵᱟᱹᱥᱤ ᱯᱷᱮᱠ ᱮᱥᱴᱤ ᱥᱟᱨᱴᱤᱯᱷᱤᱠᱮᱴ ᱠᱚ ᱦᱟᱛᱟᱣ ᱮᱫᱟ ᱮᱵᱚᱝ ᱥᱤᱟᱨᱟᱭ ᱚᱱᱟ ᱨᱤᱯᱳᱨᱴ ᱮ ᱮᱢ ᱮᱫᱟ, ᱡᱚᱢᱟᱭ ᱮᱫᱟᱭ, ᱨᱟᱡᱽᱱᱳᱭᱛᱤᱠ ᱠᱳᱱᱳ ᱩᱫᱽᱫᱮᱥᱥᱚ ᱯᱨᱚণᱳᱫᱤᱛᱚ ᱵᱷᱟᱵᱮ ᱡᱚᱢᱟᱭ ᱮᱫᱟᱭ᱾ ᱚᱱᱟ ᱵᱤᱨᱩᱫᱽ ᱨᱮ ᱛᱮᱦᱮᱧ ᱰᱟᱦᱟᱨ ᱨᱮ ᱟᱹᱫᱤᱵᱟᱹᱥᱤ ᱠᱚ ᱯᱷᱮᱰ ᱟᱠᱟᱱᱟ᱾ ᱥᱩᱫᱷᱩ ᱟᱹᱫᱤᱵᱟᱹᱥᱤ ᱥᱟᱶᱛᱟᱞ ᱫᱚ ᱵᱟᱝ, ᱟᱹᱫᱤᱵᱟᱹᱥᱤ ᱥᱟᱶᱛᱮ ᱢᱩᱱᱰᱟ, ᱦᱳ, ᱠᱷᱮᱲᱤᱭᱟ, ᱥᱚᱵᱚᱨ ᱡᱚᱛᱚ ᱠᱚᱜᱮ ᱢᱮᱱᱟᱜ ᱠᱚᱣᱟ᱾ ᱛᱮᱦᱮᱧ ᱯᱨᱚᱛᱤᱵᱟᱫ ᱠᱚᱨᱟᱣ ᱦᱩᱭᱩᱜ ᱠᱟᱱᱟ ᱱᱚᱣᱟ ᱞᱟᱹᱜᱤᱫ ᱜᱮ ᱡᱮ ᱯᱷᱮᱠ ᱮᱥᱴᱤ ᱥᱟᱨᱴᱤᱯᱷᱤᱠᱮᱴ ᱡᱮᱨᱚᱠᱚᱢ ᱵᱷᱟᱵᱮ ᱯᱚᱥᱪᱤᱢ ᱵᱟᱝᱞᱟ ᱨᱮ ᱥᱚᱭᱞᱟᱵ ᱟᱠᱟᱱᱟ, ᱥᱟᱶᱛᱮ ᱥᱤᱟᱨᱟᱭ ᱨᱤᱯᱳᱨᱴ ᱦᱚᱸ ᱵᱤᱠᱨᱤᱛᱤ ᱠᱚᱨᱟᱣ ᱦᱩᱭᱩᱜ ᱠᱟᱱᱟ, ᱟᱵᱚᱣᱟᱜ ᱤᱛᱤᱦᱟᱥ ᱵᱤᱠᱨᱤᱛᱤ ᱠᱚᱨᱟᱣ ᱦᱩᱭᱩᱜ ᱠᱟᱱᱟ᱾ ᱱᱚᱣᱟ ᱠᱷᱟᱹᱛᱤᱨ ᱛᱮᱜᱮ ᱛᱮᱦᱮᱧ ᱠᱤᱱᱛᱩ ᱛᱮᱦᱮᱧ ᱰᱟᱦᱟᱨ ᱨᱮ, ᱨᱟᱡᱽᱯᱚᱛᱷ ᱨᱮ, ᱠᱳᱞᱠᱟᱛᱟ ᱨᱟᱡᱽᱯᱚᱛᱷ ᱨᱮ ᱛᱮᱦᱮᱧ ᱱᱚᱣᱟ ᱫᱚᱢᱮᱞ ᱫᱚᱢᱮᱞ ᱦᱚᱲ ᱢᱤᱪᱷᱤᱞ ᱨᱮᱠᱚ ᱥᱚᱸᱜᱮ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱧᱩᱛᱩᱢ ᱫᱚ? ᱨᱚᱵᱤᱱ ᱥᱚᱨᱮᱱ, ᱫᱤᱥᱚᱢ ᱟᱹᱫᱤᱵᱟᱹᱥᱤ ᱜᱟᱶᱛᱟ ᱥᱚᱢᱯᱟᱫᱚᱠ᱾ ᱛᱮᱦᱮᱧ ᱞᱮ ᱦᱮᱡ ᱟᱠᱟᱱᱟ, ᱡᱟᱦᱟᱸ CRI report, Kurmi ᱠᱚ ST ᱞᱟᱹᱜᱤᱫ ᱮ ᱥᱩᱯᱟᱨᱤᱥᱮᱜᱼᱟ, ᱟᱨ ᱚᱱᱟ ᱥᱟᱶ ᱥᱟᱶᱛᱮ ᱯᱚᱥᱪᱤᱢ ᱵᱟᱝᱞᱟ ᱨᱮ ᱡᱮᱨᱚᱠᱚᱢ ᱱᱚᱱ ST ᱠᱚ ST ᱠᱚ ᱮᱢᱟ ᱠᱚ ᱠᱟᱱᱟ, ᱮᱵᱚᱝ ᱚᱱᱟᱨᱮ CRI ᱨᱮᱱᱟᱜ ᱢᱤᱫᱴᱟᱝ ᱟᱹᱰᱤ ᱢᱟᱨᱟᱝ ᱨᱤᱯᱳᱨᱴ ᱢᱮᱱᱟᱜᱼᱟ᱾ ᱩᱱᱠᱩᱣᱟᱜ ᱥᱩᱯᱟᱨᱤᱥ ᱪᱷᱟᱲᱟ ST ᱠᱚᱠᱷᱚᱱᱳ ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱛᱮᱦᱮᱧ ᱱᱚᱣᱟ CRI against ᱨᱮ ᱛᱮᱦᱮᱧ ᱥᱟᱱᱟᱢ ᱟᱹᱫᱤᱵᱟᱹᱥᱤ ᱜᱟᱶᱛᱟ ᱱᱚᱰᱮ ᱞᱮ ᱥᱮᱴᱮᱨ ᱟᱠᱟᱱᱟ᱾ ᱱᱚᱜᱼᱚᱭ ᱡᱮ ᱱᱩᱱᱟᱹᱜ ᱵᱚᱱ ᱟᱱᱫᱳᱞᱚᱱ ᱮᱫᱟ, ᱢᱮᱱᱠᱷᱟᱱ ᱥᱚᱨᱠᱟᱨ ᱱᱚᱣᱟ ᱨᱮ ᱞᱩᱛᱩᱨ ᱵᱟᱭ ᱴᱷᱮᱠᱟᱭᱟ ᱠᱟᱱᱟ, ᱠᱟᱛᱷᱟ ᱵᱟᱭ ᱟᱸᱡᱚᱢᱮᱫ ᱛᱟᱵᱚᱱᱟ᱾ ᱪᱮᱫ ᱮᱢ ᱢᱮᱱᱟ ᱥᱚᱨᱠᱟᱨ ᱵᱟᱠᱷᱨᱟ? ᱦᱮᱸ, ᱥᱚᱨᱠᱟᱨ ᱱᱚᱣᱟ ᱨᱮ ᱠᱟᱛᱷᱟ ᱵᱟᱭ ᱟᱸᱡᱚᱢᱮᱜᱼᱟ᱾ ᱛᱚᱵᱮ ᱚᱱᱟ ᱠᱷᱟᱹᱛᱤᱨ ᱜᱮ ᱛᱮᱦᱮᱧ CRI ᱨᱮ ᱰᱮᱯᱩᱴᱮᱥᱚᱱ ᱮᱢ ᱦᱩᱭᱩᱜ ᱠᱟᱱᱟ᱾ ᱟᱫᱚ ᱱᱤᱭᱟᱹ ᱯᱚᱨᱚᱵᱚᱨᱛᱤ ᱛᱟᱭᱚᱢ ᱞᱟᱹᱴᱩ ᱞᱟᱹᱴᱩ ᱯᱨᱳᱜᱨᱟᱢ ᱦᱟᱛᱟᱣ ᱦᱩᱭ ᱫᱟᱲᱮᱭᱟᱜᱼᱟ᱾ ᱦᱚᱭᱛᱳ ᱚᱱᱟ ᱫᱚ ᱡᱷᱚᱛᱚ ᱥᱚᱝᱜᱚᱴᱷᱚᱱ ᱠᱚ ᱟᱞᱳᱪᱚᱱᱟ ᱠᱟᱛᱮ ᱧᱮᱞ ᱦᱩᱭᱩᱜᱼᱟ, ᱱᱤᱭᱟᱹ ᱠᱚ ᱪᱮᱫ ᱯᱨᱳᱜᱨᱟᱢ ᱦᱟᱛᱟᱣ ᱦᱩᱭᱩᱜᱼᱟ, ᱛᱚ ᱚᱱᱟ ᱜᱮ ᱦᱟᱸᱜ ᱠᱟᱹᱢᱤ ᱦᱚᱨᱟ ᱫᱚ ᱥᱟᱯᱲᱟᱜᱼᱟ᱾ ᱛᱮᱦᱮᱧᱟᱜ ᱰᱮᱯᱩᱴᱮᱥᱚᱱ ᱫᱚ ᱦᱩᱭᱩᱜ ᱠᱟᱱᱟ ᱥᱚᱨᱠᱟᱨᱟᱜ ᱚᱱᱚᱭᱛᱤᱠ ᱥᱮ ᱵᱮᱟᱭᱤᱱᱤ ᱵᱷᱟᱵᱽᱛᱮ ᱵᱮᱠᱰᱳᱨ ᱛᱮ ᱠᱤᱪᱷᱩ ᱯᱷᱮᱠ ST certificate ᱩᱰᱩᱠ ᱟᱠᱟᱱᱟ, ᱱᱚᱣᱟ ᱥᱟᱨᱴᱤᱯᱷᱤᱠᱮᱴ ᱵᱟᱹᱛᱤᱞ ᱦᱩᱭᱩᱜᱼᱟ᱾ ᱟᱨ ᱚᱱᱟ ᱥᱟᱶᱛᱮ ᱡᱟᱦᱟᱸᱭ ᱠᱚᱣᱟᱜ ᱟᱨᱛᱷᱤᱠ ᱥᱚᱪᱪᱷᱚᱞᱚᱛᱟ ᱢᱮᱱᱟᱜᱼᱟ, ᱡᱤᱭᱳᱜᱨᱟᱯᱷᱤᱠᱮᱞ ᱟᱭᱥᱳᱞᱮᱥᱚᱱ ᱴᱷᱤᱠ ᱵᱟᱹᱱᱩᱜᱼᱟ, ᱛᱟᱨᱯᱚᱨᱮ ᱡᱟᱦᱟᱸ ᱠᱚ ᱞᱩᱜᱩ ᱠᱚᱢᱤᱴᱤ ᱨᱮᱭᱟᱜ ᱠᱨᱟᱭᱴᱮᱨᱤᱭᱟ ᱵᱟᱠᱚ ᱯᱷᱩᱞᱯᱷᱤᱞ ᱮᱫᱟ, ᱱᱚᱝᱠᱟᱱ ᱡᱟᱹᱛᱤ ᱠᱚ, ᱱᱚᱝᱠᱟᱱ ᱮᱰᱵᱷᱟᱱᱥ ᱠᱚᱢᱤᱭᱩᱱᱤᱴᱤ ᱠᱚ ST ᱛᱟᱹᱞᱤᱠᱟ ᱨᱮ ᱠᱷᱳᱲ ᱨᱮᱭᱟᱜ ᱱᱚᱰᱮ ᱨᱮᱱ CM madam ᱢᱤᱫᱴᱤᱡ ᱪᱚᱠᱨᱟᱱᱛᱚ ᱮᱫᱟᱭ ᱢᱮᱱᱛᱮ ᱢᱚᱱᱮ ᱦᱩᱭ ᱠᱟᱱᱟ᱾ ᱱᱚᱣᱟ ᱵᱤᱨᱩᱫᱽ ᱨᱮ ᱛᱮᱦᱮᱧ ᱫᱚ ᱰᱮᱯᱩᱴᱮᱥᱚᱱ᱾